ᱥᱟᱱᱟᱢ ᱠᱚᱜᱮ ᱡᱚᱦᱟᱨ, ᱤᱧᱟᱹᱜ ᱭᱩᱴᱩᱵᱽ ᱪᱮᱱᱮᱞ ᱛᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ ᱟᱯᱮ ᱠᱚ ᱥᱟᱢᱟᱝ ᱛᱮ᱾ ᱟᱨ ᱛᱮᱦᱮᱧᱟᱜ ᱵᱷᱤᱰᱤᱭᱳ ᱨᱮᱫᱚ ᱢᱤᱫᱴᱟᱝ ᱠᱟᱹᱦᱱᱤ ᱜᱤᱧ ᱟᱹᱜᱩ ᱟᱠᱟᱫ ᱛᱟᱵᱚᱱᱟ᱾ ᱟᱨ ᱚᱱᱟ ᱠᱟᱹᱦᱱᱤ ᱫᱚ ᱵᱷᱩᱛ ᱠᱟᱹᱦᱱᱤ ᱠᱟᱱᱟ᱾ ᱟᱞᱚᱯᱮ ᱵᱚᱛᱚᱨᱚᱜᱼᱟ, ᱵᱟᱠᱷᱟᱱ ᱡᱚᱛᱚ ᱯᱮ ᱫᱟᱹᱲ ᱵᱟᱹᱜᱤᱭᱟᱹᱧᱟ ᱱᱟᱦᱟᱜ, ᱤᱧ ᱦᱚᱸ ᱥᱚᱠᱛᱚᱧ ᱵᱚᱛᱚᱨᱚᱜᱼᱟ ᱱᱟᱦᱟᱜ᱾ ᱦᱳᱭ ᱪᱮ? ᱥᱟᱶ ᱥᱟᱶ ᱛᱟᱦᱮᱸ ᱠᱟᱛᱮ ᱜᱮ ᱠᱟᱹᱦᱱᱤ ᱫᱚᱵᱚᱱ ᱟᱸᱡᱚᱢᱟ, ᱵᱟᱠᱷᱟᱱ ᱫᱚ ᱵᱚᱛᱚᱨ ᱛᱮ ᱤᱧ ᱦᱚᱸ ᱚᱠᱟ ᱥᱮᱱᱤᱧ ᱫᱟᱹᱲ ᱜᱚᱫ ᱠᱟᱜᱼᱟ ᱱᱟᱦᱟᱜ, ᱤᱧ ᱦᱚᱸ ᱚᱠᱟ ᱞᱟᱴᱟ ᱠᱚᱨᱮ ᱱᱟᱦᱟᱜ ᱤᱧ ᱫᱟᱹᱲ ᱟᱫ ᱠᱚᱜᱼᱟ ᱱᱟᱦᱟᱜ᱾ ᱟᱨ ᱤᱧ ᱟᱸᱡᱚᱢ ᱫᱚ ᱥᱚᱠᱛᱚ ᱥᱟᱱᱟᱧ ᱜᱮ ᱛᱟᱦᱮᱸᱫ, ᱟᱫᱚ ᱮᱱᱦᱚᱸ ᱜᱮ ᱪᱮᱫ ᱮᱢ ᱢᱮᱱᱟ, ᱜᱤᱫᱽᱨᱟᱹ ᱢᱚᱱᱮ ᱥᱮ ᱵᱚᱛᱚᱨ ᱦᱚᱸ ᱱᱚᱛᱮ ᱵᱩᱡᱷᱟᱹᱜᱼᱟ, ᱱᱟᱛᱮ ᱟᱸᱡᱚᱢ ᱦᱚᱸ ᱥᱟᱱᱟᱣᱟ᱾ ᱟᱨ ᱚᱱᱟ ᱠᱷᱟᱹᱛᱤᱨ ᱟᱨ ᱛᱟᱞᱟ ᱨᱮᱜᱮᱧ ᱥᱚᱜᱮᱜᱼᱟ ᱤᱧ ᱫᱚ᱾ ᱛᱩᱱ ᱡᱚᱠᱷᱚᱱ ᱚᱱᱟ ᱵᱷᱩᱛᱟᱜ, ᱪᱮᱴᱨᱟᱦᱟᱜ, ᱨᱟᱠᱷᱮᱥ ᱠᱚᱣᱟᱜ ᱠᱟᱹᱦᱱᱤ ᱞᱟᱹᱭᱟᱠᱚ, ᱩᱱ ᱡᱚᱠᱷᱟᱜ ᱫᱚ ᱤᱧ ᱫᱚ ᱛᱟᱞᱟ ᱨᱮᱜᱮᱧ ᱥᱚᱜᱮ ᱠᱚᱜ ᱛᱟᱦᱮᱸᱫ᱾ ᱦᱳᱭ, ᱪᱚᱞᱚ, ᱚᱠᱛᱚ ᱵᱟᱝ ᱵᱤᱞᱚᱢ ᱠᱟᱛᱮ ᱛᱚᱵᱮ ᱥᱴᱟᱨᱴᱮᱫ ᱛᱟᱵᱚᱱᱟᱹᱧ ᱛᱮᱦᱮᱧᱟᱜ ᱠᱟᱹᱦᱱᱤ᱾ ᱢᱤᱫᱴᱟᱝ ᱦᱟᱲᱟᱢ ᱟᱨ ᱢᱤᱫᱴᱟᱝ ᱵᱩᱰᱷᱤ, ᱟᱹᱠᱤᱱ ᱨᱮᱫᱚ ᱪᱤᱞᱤ ᱦᱚᱸ ᱵᱟᱠᱚ ᱛᱟᱦᱮᱸ ᱠᱟᱱ ᱛᱟᱦᱮᱸᱫ, ᱠᱮᱵᱚᱞ ᱢᱤᱫᱴᱟᱝ ᱦᱚᱯᱚᱱ ᱜᱮ ᱛᱟᱹᱠᱤᱱᱮ ᱛᱟᱦᱮᱸ ᱠᱟᱱ ᱛᱟᱦᱮᱸᱫ᱾ ᱟᱨ ᱩᱱᱤ ᱦᱚᱯᱚᱱ ᱫᱚ ᱦᱩᱰᱤᱧ ᱦᱩᱰᱤᱧ ᱠᱷᱚᱡᱟᱜ ᱠᱤᱱ ᱦᱟᱨᱟ ᱵᱩᱨᱩ ᱠᱮᱫᱮᱭᱟ, ᱚᱞ ᱯᱟᱲᱦᱟᱣ ᱦᱚᱪᱚ ᱠᱮᱫᱮᱭᱟ ᱠᱤᱱ᱾ ᱞᱟᱥᱴ ᱨᱮ ᱪᱟᱹᱠᱨᱤ ᱧᱟᱢ ᱠᱮᱜᱼᱟ, ᱪᱟᱹᱠᱨᱤ ᱧᱟᱢ ᱠᱮᱫ ᱠᱷᱟᱱ ᱫᱚ ᱵᱟᱯᱞᱟ ᱠᱮᱫᱮᱭᱟ ᱠᱤᱱ᱾ ᱟᱨ ᱵᱟᱯᱞᱟ ᱯᱚᱨᱮ ᱫᱚ ᱟᱫᱚ ᱪᱮᱫ ᱪᱤᱠᱟᱹᱭᱟ, ᱥᱟᱺᱜᱤᱧ ᱫᱤᱥᱚᱢ ᱨᱮ ᱪᱟᱹᱠᱨᱤ ᱢᱟᱭ ᱧᱟᱢ ᱟᱠᱟᱫᱼᱟ, ᱱᱤᱦᱟᱹᱛᱤ ᱥᱮᱱ ᱦᱩᱭ ᱟᱭᱟ᱾ ᱟᱫᱚ ᱢᱤᱫ ᱫᱤᱱ ᱦᱤᱞᱳᱜ ᱫᱚ ᱟᱠᱚ ᱡᱮᱛᱮ ᱦᱚᱲ ᱫᱩᱲᱩᱵ ᱢᱤᱫ ᱠᱟᱛᱮ ᱠᱚ ᱠᱟᱛᱷᱟᱭᱮᱱᱟ᱾ ᱟᱡ ᱵᱟᱵᱟᱭ ᱢᱮᱱ ᱠᱮᱫ ᱛᱟᱠᱚᱣᱟ, "ᱵᱟᱹᱵᱩ, ᱟᱨ ᱩᱱᱟᱹᱜ ᱥᱟᱺᱜᱤᱧ ᱫᱤᱥᱚᱢ ᱨᱮᱱ ᱪᱟᱹᱠᱨᱤ ᱢᱟ ᱛᱟᱢ ᱦᱮᱡ ᱮᱱᱟ, ᱟᱨ ᱵᱟᱹᱦᱩ ᱫᱚ ᱛᱟᱦᱮᱱᱟ ᱟᱹᱞᱤᱧ ᱥᱟᱶ ᱜᱮ, ᱟᱨ ᱟᱢ ᱫᱚ ᱮᱠᱞᱟ ᱥᱮᱱᱚᱜ ᱢᱮ, ᱟᱨ ᱢᱟᱡᱷᱮ ᱢᱟᱡᱷᱮ ᱱᱚᱜᱼᱚ ᱱᱚᱝᱠᱟ ᱯᱩᱭᱥᱟᱹ ᱠᱚ ᱵᱷᱮᱡᱟ ᱵᱟᱲᱟ ᱟᱞᱮ ᱢᱮ, ᱟᱨ ᱦᱮᱡ ᱵᱟᱲᱟᱜ ᱢᱮ ᱱᱟᱜ ᱪᱷᱩᱴᱤ ᱠᱚᱢ ᱧᱟᱢ ᱞᱮᱠᱷᱟᱱ ᱫᱚ᱾" ᱤᱱᱟᱹᱜ ᱠᱷᱟᱱ ᱫᱚ ᱩᱱᱤ ᱦᱚᱯᱚᱱ ᱦᱚᱸᱭ ᱠᱩᱥᱤᱭᱮᱱᱟ, ᱨᱟᱹᱡᱤᱭᱮᱱᱟᱭ, "ᱦᱳ ᱛᱚᱵᱮ ᱴᱷᱤᱠ ᱜᱮᱭᱟ᱾" ᱟᱫᱚ ᱤᱱᱟᱹᱜ ᱠᱷᱟᱱ ᱫᱚ ᱱᱟᱦᱟᱜ ᱠᱚ ᱵᱤᱫᱟᱹᱭᱮ ᱞᱟᱹᱜᱤᱫ᱾ ᱟᱫᱚ ᱚᱠᱟ ᱦᱤᱞᱳᱜ ᱱᱟᱦᱟᱜ ᱠᱚ ᱵᱤᱫᱟᱹᱭᱮ ᱞᱟᱹᱜᱤᱫ, ᱡᱚᱢ ᱧᱩ ᱡᱮᱛᱮᱭᱟᱜ ᱦᱩᱭᱮᱱᱟ, ᱵᱤᱫᱟᱹᱭ ᱠᱮᱫᱮᱭᱟ ᱠᱚ᱾ ᱟᱠᱚᱣᱟᱜ ᱪᱷᱟᱴᱠᱟ ᱨᱮ ᱢᱤᱫᱴᱟᱝ ᱡᱚᱡᱚ ᱫᱟᱨᱮ ᱛᱟᱦᱮᱸ ᱠᱟᱱ ᱛᱟᱦᱮᱸᱫ, ᱚᱱᱟ ᱡᱚᱡᱚ ᱫᱟᱨᱮ ᱨᱮᱫᱚ ᱵᱷᱩᱛ ᱮ ᱛᱟᱦᱮᱸ ᱠᱟᱱ ᱛᱟᱦᱮᱸᱫ᱾ ᱩᱱᱤ ᱵᱷᱩᱛ ᱫᱚ ᱟᱸᱡᱚᱢ ᱠᱮᱫ ᱠᱚᱣᱟ ᱡᱮᱛᱮ ᱵᱮᱲᱮ, ᱟᱫᱚ ᱟᱬᱜᱚ ᱦᱮᱡ ᱮᱱᱟ᱾ ᱱᱩᱭ ᱡᱮᱢᱛᱤ ᱢᱟᱱᱮ ᱵᱤᱫᱟᱹᱭ ᱠᱮᱫᱮᱭᱟ ᱠᱚ, ᱥᱮᱢᱛᱤ ᱱᱩᱭ ᱫᱚ ᱟᱫᱚ ᱡᱚᱡᱚ ᱫᱟᱨᱮ ᱠᱷᱚᱱᱟᱜ ᱟᱬᱜᱚ ᱦᱮᱡ ᱮᱱᱛᱮ ᱟᱡᱟᱜ ᱵᱷᱮᱥᱚᱭ ᱫᱷᱟᱨᱚᱱ ᱠᱮᱫ ᱛᱮ ᱟᱫᱚ ᱟᱠᱚ ᱚᱲᱟᱜ ᱮ ᱵᱚᱞᱚᱭᱮᱱᱟ᱾ ᱵᱚᱞᱚᱭᱮᱱ ᱠᱷᱟᱱ ᱫᱚ ᱟᱡ ᱵᱟᱹᱦᱩᱭ ᱢᱮᱱᱟ, "ᱟᱢ ᱢᱟ ᱡᱚᱢ ᱧᱩ ᱵᱟᱲᱟ ᱠᱟᱛᱮ ᱞᱮ ᱵᱤᱫᱟᱹᱭ ᱠᱮᱫ ᱢᱮ ᱟᱨᱮᱢ ᱨᱩᱣᱟᱹᱲ ᱦᱮᱡ ᱮᱱ ᱫᱚ᱾" ᱟᱫᱚ ᱤᱱᱟᱹ ᱠᱷᱟᱱᱮ ᱢᱮᱛᱟᱭ ᱠᱟᱱᱟ, "ᱵᱟᱝ, ᱤᱧ ᱫᱚ ᱜᱟᱹᱰᱤ ᱠᱟᱛᱷᱟᱧ ᱯᱷᱮᱞ ᱮᱱᱟ, ᱚᱱᱟ ᱠᱷᱟᱹᱛᱤᱨ ᱤᱧ ᱨᱩᱣᱟᱹᱲ ᱦᱮᱡ ᱮᱱᱟ᱾" ᱟᱫᱚ ᱟᱡ ᱟᱭᱳ ᱟᱡ ᱵᱟᱵᱟ ᱛᱟᱹᱠᱤᱱ ᱦᱚᱸ ᱚᱱᱟ ᱠᱟᱛᱷᱟ ᱜᱮ ᱢᱮᱛᱟᱜ ᱠᱤᱱᱟᱭ᱾ ᱮᱱᱠᱷᱟᱱ ᱫᱚ ᱦᱚ, ᱛᱟᱦᱮᱸᱭᱮᱱᱟ ᱠᱚ᱾ ᱫᱚᱥᱟᱨ ᱦᱤᱞᱳᱜ ᱟᱸᱜᱟᱭᱮᱱᱟ᱾ ᱟᱫᱚ ᱟᱨᱦᱚᱸ ᱠᱚ ᱢᱮᱛᱟᱭ ᱠᱟᱱᱟ, "ᱵᱟᱹᱵᱩ, ᱦᱚᱞᱟ ᱜᱮᱥᱮ ᱜᱟᱹᱰᱤᱢ ᱯᱷᱮᱞ ᱮᱱᱟ, ᱛᱮᱦᱮᱧ ᱫᱚ ᱛᱚᱵᱮ ᱫᱷᱤᱱᱟᱹᱝ ᱥᱤᱸᱜᱟᱹᱲ ᱥᱚᱡᱚᱜ ᱢᱮ, ᱫᱷᱤᱱᱟᱹᱝ ᱥᱮᱱᱚᱜ ᱢᱮ᱾" ᱟᱫᱚ ᱤᱱᱟᱹᱜ ᱠᱷᱟᱱ ᱢᱮᱱᱟ, "ᱛᱮᱦᱮᱧ ᱫᱚ ᱵᱟᱝᱟ, ᱜᱟᱯᱟ, ᱛᱮᱦᱮᱧ ᱫᱚ ᱵᱟᱝᱟ, ᱜᱟᱯᱟ", ᱫᱤᱱ ᱜᱮ ᱚᱱᱠᱟ ᱜᱮ ᱢᱮᱱ ᱠᱮᱜᱼᱟ, "ᱛᱮᱦᱮᱧ ᱫᱚ ᱵᱟᱝᱟ, ᱜᱟᱯᱟ᱾" ᱪᱮᱫ ᱮᱢ ᱢᱮᱱᱟ, ᱢᱤᱫᱴᱟᱝ ᱦᱚᱯᱚᱱ ᱛᱟᱹᱠᱤᱱ ᱡᱳᱨ ᱦᱚᱸ ᱵᱟᱹᱠᱤᱱ ᱢᱮᱱ ᱫᱟᱲᱮᱭᱟᱭ ᱠᱟᱱᱟ᱾ ᱟᱨ ᱱᱚᱣᱟ ᱟᱡ ᱵᱟᱹᱦᱩ ᱛᱟᱭ ᱦᱚᱸ ᱱᱟᱣᱟ ᱱᱟᱣᱟ ᱠᱤᱱ ᱵᱟᱯᱞᱟ ᱟᱠᱟᱱᱟ, ᱟᱨ ᱡᱳᱨ ᱦᱚᱸ ᱵᱟᱭ ᱢᱮᱱ ᱫᱟᱲᱮᱭᱟᱭ ᱠᱟᱱᱟ ᱩᱱᱤ ᱦᱚᱸ᱾ ᱮᱱᱠᱷᱟᱱ ᱫᱚ ᱛᱟᱦᱮᱸᱭᱮᱱᱟ ᱠᱚ, ᱛᱟᱦᱮᱸᱭᱮᱱᱟ ᱠᱚ᱾ ᱡᱮᱛᱮ ᱵᱮᱲᱮ ᱵᱟᱨ ᱯᱮ ᱪᱟᱸᱫᱚ ᱦᱩᱭᱩᱜ ᱠᱟᱱᱟ, ᱟᱡ ᱡᱟᱶᱟᱭ ᱛᱟᱭ ᱢᱟ ᱦᱟᱱᱛᱮ ᱨᱮ ᱱᱟᱦᱟᱜ ᱥᱮᱱ ᱟᱠᱟᱱᱟᱭ ᱥᱟᱺᱜᱤᱧ ᱫᱤᱥᱚᱢ ᱨᱮ, ᱦᱳᱭ, ᱮᱱᱛᱮ ᱥᱟᱺᱜᱤᱧ ᱫᱤᱥᱚᱢ ᱪᱟᱹᱠᱨᱤ᱾ ᱮᱱᱠᱷᱟᱱ ᱫᱚ ᱡᱮᱛᱮ ᱵᱮᱲᱮ 2 ᱢᱟᱥ ᱦᱩᱭᱮᱱᱟ, ᱟᱫᱚᱭ ᱦᱤᱡᱩᱜ ᱠᱟᱱᱟ᱾ ᱦᱮᱡ ᱮᱱᱟᱭ, ᱚᱲᱟᱜ ᱮ ᱥᱮᱴᱮᱨ ᱮᱱᱟᱭ, ᱧᱮᱞ ᱠᱮᱫᱮᱭᱟ ᱟᱡ ᱞᱮᱠᱟᱱᱤᱡ ᱟᱨ ᱢᱤᱫ ᱦᱚᱲ ᱟᱡ ᱵᱟᱹᱦᱩ ᱥᱟᱞᱟᱜ ᱢᱮᱱᱟᱭᱟ᱾ ᱮᱱᱠᱷᱟᱱ ᱢᱮᱛᱟᱭ ᱠᱟᱱᱟ, "ᱱᱩᱭ ᱫᱚ ᱚᱠᱚᱭ ᱠᱟᱱᱟᱭ? ᱟᱢ ᱡᱟᱶᱟᱭ ᱢᱟ ᱤᱧ ᱠᱟᱹᱱᱟᱹᱧ, ᱟᱨ ᱱᱩᱭ ᱫᱚ ᱚᱠᱚᱭ ᱠᱟᱱᱟᱭ?" ᱤᱱᱟᱹᱜ ᱠᱷᱟᱱ ᱫᱚ ᱟᱡ ᱡᱟᱶᱟᱭ, ᱢᱟᱱᱮ ᱟᱡ ᱵᱟᱹᱦᱩ ᱚᱱᱟ ᱠᱟᱛᱷᱟ ᱜᱮ ᱢᱮᱱᱮᱜᱼᱟ, "ᱱᱩᱭ ᱱᱚᱰᱮ ᱤᱧ ᱡᱟᱶᱟᱭ ᱢᱟ ᱛᱤᱸᱜᱩ ᱟᱠᱟᱱᱟ, ᱟᱨ ᱟᱢ ᱫᱚᱢ ᱚᱠᱚᱭ ᱠᱟᱱᱟ?" ᱵᱷᱩᱛ ᱠᱚᱲᱟ ᱦᱚᱸᱭ ᱢᱮᱱ ᱠᱮᱜᱼᱟ, "ᱟᱹᱞᱤᱧ ᱠᱟᱱᱟᱞᱤᱧ ᱵᱩᱰᱷᱟᱹ ᱵᱩᱰᱷᱤ, ᱟᱨ ᱟᱢ ᱫᱚᱢ ᱚᱠᱚᱭ ᱠᱟᱱᱟ?" ᱟᱡ ᱟᱭᱳ ᱟᱡ ᱵᱟᱵᱟ ᱛᱟᱹᱠᱤᱱ ᱦᱚᱸ ᱚᱱᱟ ᱠᱟᱛᱷᱟ ᱜᱮᱠᱤᱱ ᱢᱮᱱ ᱠᱮᱜᱼᱟ᱾ ᱮᱱᱠᱷᱟᱱ ᱫᱚ ᱩᱱᱤ ᱠᱚᱲᱟᱭ ᱢᱮᱱ ᱠᱮᱜᱼᱟ, "ᱪᱚᱞᱚ ᱛᱚᱵᱮ ᱨᱟᱡᱽ ᱴᱷᱮᱱ ᱵᱚᱱ ᱵᱤᱪᱟᱹᱨᱟ ᱱᱚᱣᱟ ᱠᱟᱛᱷᱟ᱾" ᱪᱟᱞᱟᱣᱮᱱᱟ ᱠᱚ, ᱪᱟᱞᱟᱣᱮᱱᱟ ᱠᱚ, ᱨᱟᱡᱽ ᱡᱮᱛᱮᱭᱟᱜ ᱠᱚ ᱞᱟᱹᱭ ᱟᱫᱮᱭᱟ᱾ ᱨᱟᱡᱽ ᱪᱮᱫ ᱦᱚᱸ ᱵᱟᱭ ᱵᱤᱪᱟᱹᱨ ᱫᱟᱲᱮᱭᱟᱜ ᱛᱟᱠᱚᱣᱟ᱾ ᱤᱱᱟᱹᱜ ᱠᱷᱟᱱ ᱫᱚ ᱩᱱᱤ ᱯᱨᱚᱠᱨᱤᱛᱚ ᱚᱱᱟ ᱚᱲᱟᱜ ᱨᱤᱱᱤᱡ ᱦᱚᱯᱚᱱ ᱦᱟᱸᱜ ᱡᱟᱦᱟᱸ, ᱩᱱᱤ ᱫᱚ ᱨᱟᱜ ᱨᱟᱜ ᱛᱮ ᱨᱩᱣᱟᱹᱲ ᱠᱟᱱᱟᱭ᱾ ᱟᱨ ᱱᱩᱠᱤᱱ ᱫᱚ ᱱᱟᱦᱟᱜ ᱵᱷᱩᱛ ᱠᱚᱲᱟ ᱟᱨ ᱩᱱᱤ ᱟᱡ ᱵᱟᱹᱦᱩ ᱫᱚ ᱞᱟᱸᱫᱟ ᱞᱟᱸᱫᱟ ᱛᱮᱠᱤᱱ ᱨᱩᱣᱟᱹᱲ ᱠᱟᱱᱟ ᱟᱹᱠᱤᱱ ᱢᱤᱫᱴᱟᱝ ᱦᱚᱨ ᱨᱮ᱾ ᱟᱫᱚ ᱤᱱᱟᱹᱜ ᱠᱷᱟᱱ ᱫᱚ ᱚᱠᱟ ᱥᱮᱱ ᱛᱮᱠᱚ ᱨᱩᱣᱟᱹᱲ ᱠᱟᱱᱟ, ᱚᱱᱠᱟ ᱛᱮᱫᱚ ᱢᱮᱨᱚᱢ ᱜᱩᱯᱤ ᱴᱚᱸᱰᱮᱭᱟᱱ ᱠᱚ ᱢᱮᱱᱟᱜ ᱠᱚᱣᱟ᱾ ᱟᱫᱚ ᱩᱱᱠᱩ ᱢᱮᱨᱚᱢ ᱜᱩᱯᱤ ᱜᱤᱫᱽᱨᱟᱹ ᱜᱮ ᱱᱟᱦᱟᱜ ᱢᱤᱫᱴᱟᱝ ᱮ ᱢᱮᱱᱮᱜᱼᱟ, ᱱᱚᱝᱠᱟᱭ ᱢᱮᱱ ᱜᱚᱫ ᱠᱮᱜᱼᱟ, "ᱵᱟᱨ ᱦᱚᱲ ᱢᱟ ᱵᱤᱱ ᱞᱟᱸᱫ ᱠᱟᱱ, ᱢᱤᱫ ᱦᱚᱲ ᱢᱟ ᱯᱮ ᱨᱟᱜᱮᱫ, ᱚᱠᱟ ᱛᱮᱯᱮ ᱪᱟᱞᱟᱣ ᱞᱮᱱ ᱛᱟᱦᱮᱸᱫ?" ᱤᱱᱟᱹᱜ ᱠᱷᱟᱱ ᱫᱚ ᱩᱱᱤ ᱯᱨᱚᱠᱨᱤᱛᱚ ᱦᱚᱲ ᱚᱠᱚᱭ ᱱᱟᱦᱟᱜ, ᱩᱱᱤ ᱢᱮᱱ ᱠᱮᱜᱼᱟᱭ, ᱦᱳᱭ, ᱛᱤᱸᱜᱩᱭᱮᱱᱟᱭ, ᱛᱤᱸᱜᱩᱭᱮᱱᱟᱭ, ᱢᱮᱱ ᱠᱮᱜᱼᱟᱭ, ᱠᱟᱛᱷᱟᱱ ᱤᱧ ᱵᱟᱹᱦᱩ ᱱᱩᱭ ᱵᱷᱩᱛ ᱠᱚᱲᱟᱭ ᱤᱫᱤ ᱠᱟᱫᱮᱭᱟ ᱟᱨ ᱤᱧ ᱵᱟᱹᱦᱩ ᱤᱧ ᱦᱚᱸ ᱵᱟᱭ ᱴᱷᱤᱠᱟᱹᱧ ᱠᱟᱱᱟ᱾ ᱵᱷᱩᱛ ᱠᱚᱲᱟᱭ ᱢᱮᱱᱮᱜᱼᱟ, ᱠᱟᱛᱷᱟᱱ ᱟᱡ ᱜᱮ ᱱᱩᱭ ᱠᱩᱲᱤᱭᱤᱡ ᱡᱟᱶᱟᱭ, ᱟᱨ ᱤᱧ ᱟᱭᱳ ᱤᱧ ᱵᱟᱵᱟ ᱛᱟᱹᱠᱤᱱ ᱦᱚᱸᱠᱤᱱ ᱢᱮᱱᱮᱜᱼᱟ, ᱠᱟᱛᱷᱟᱱ ᱱᱩᱭ ᱜᱮ ᱛᱟᱹᱞᱤᱧ ᱟᱹᱞᱤᱧᱤᱡ ᱦᱚᱯᱚᱱ ᱫᱚ᱾ ᱮᱱᱠᱷᱟᱱ ᱱᱚᱣᱟ ᱵᱤᱪᱟᱹᱨ ᱤᱫᱤ ᱠᱟᱛᱮ ᱞᱮ ᱪᱟᱞᱟᱣ, ᱦᱳᱭ, ᱱᱚᱣᱟ ᱠᱟᱛᱷᱟ ᱤᱫᱤ ᱠᱟᱛᱮ ᱞᱮ ᱪᱟᱞᱟᱣ ᱞᱮᱱ ᱛᱟᱦᱮᱸᱫ ᱨᱟᱡᱽ ᱴᱷᱮᱱ, ᱟᱫᱚ ᱨᱟᱡᱽ ᱦᱚᱸ ᱪᱮᱫ ᱵᱟᱭ ᱵᱤᱪᱟᱹᱨ ᱫᱟᱲᱮᱭᱟᱜ ᱞᱮᱭᱟ᱾ ᱟᱫᱚ ᱚᱱᱟ ᱛᱮᱞᱮ ᱨᱩᱣᱟᱹᱲ ᱠᱟᱱᱟ᱾ ᱟᱫᱚ ᱤᱱᱟᱹᱜ ᱠᱷᱟᱱ ᱫᱚ ᱢᱮᱱᱟ, "ᱚᱦᱚ, ᱱᱚᱣᱟ ᱠᱟᱛᱷᱟ, ᱱᱚᱣᱟ ᱠᱟᱛᱷᱟ ᱫᱚ ᱤᱧᱤᱧ ᱵᱤᱪᱟᱹᱨ ᱟᱯᱮᱭᱟ᱾" ᱟᱫᱚ ᱤᱱᱟᱹᱜ ᱠᱷᱟᱱ ᱫᱚ ᱩᱱᱠᱩ ᱟᱡ ᱨᱮᱱ ᱡᱚᱴᱟᱣ ᱠᱚ ᱢᱮᱛᱟ ᱠᱚ ᱠᱟᱱᱟ, "ᱫᱩᱥᱤᱭᱟ ᱢᱤᱫᱴᱟᱝ ᱪᱩᱠᱟᱹ ᱟᱨ ᱵᱩᱥᱩᱵ ᱟᱹᱴᱤ ᱟᱨ ᱫᱮᱭᱟ ᱥᱟᱹᱞᱩ ᱟᱹᱜᱩᱭ ᱛᱟᱵᱚᱱ ᱯᱮ᱾" ᱮᱱᱠᱷᱟᱱ ᱫᱚ ᱟᱹᱜᱩ ᱠᱮᱜᱼᱟ ᱠᱚ ᱟᱨ ᱢᱮᱛᱟ ᱠᱚ ᱠᱟᱱᱟ, "ᱢᱟ ᱱᱚᱣᱟ ᱯᱟᱱᱛᱮ ᱛᱮ ᱛᱤᱸᱜᱩᱱ ᱯᱮ᱾" ᱯᱟᱱᱛᱮ ᱛᱮᱠᱚ ᱛᱤᱸᱜᱩ ᱦᱚᱪᱚ ᱠᱮᱫ ᱠᱚᱛᱮ, ᱤᱱᱟᱹᱜ ᱠᱷᱟᱱ ᱪᱩᱠᱟᱹᱜ ᱚᱱᱠᱟ ᱥᱟᱢᱟᱝ ᱨᱮ ᱫᱚᱦᱚ ᱠᱮᱜᱼᱟᱭ᱾ ᱟᱫᱚᱭ ᱢᱮᱛᱟ ᱠᱤᱱ ᱠᱟᱱᱟ, "ᱚᱠᱚᱭ ᱠᱚᱲᱟ ᱜᱮ ᱱᱟᱦᱟᱜ ᱱᱚᱣᱟ ᱪᱩᱠᱟᱹᱜ ᱵᱷᱤᱛᱨᱤ ᱨᱮᱵᱤᱱ ᱫᱟᱹᱲ ᱵᱚᱞᱚᱱᱟ, ᱩᱱᱤᱜᱮ ᱱᱩᱭ ᱠᱩᱲᱤᱭᱤᱡ ᱡᱟᱶᱟᱭ ᱫᱚ᱾" ᱤᱱᱟᱹᱜ ᱠᱷᱟᱱ ᱫᱚ ᱵᱷᱩᱛ ᱠᱚᱲᱟ ᱫᱚᱭ ᱢᱮᱱᱮᱜᱼᱟ, "ᱦᱮᱸ, ᱤᱧ ᱢᱟ ᱦᱟᱸᱜ ᱤᱧ ᱫᱟᱹᱲ ᱵᱚᱞᱚ ᱫᱟᱲᱮᱭᱟᱜᱼᱟ᱾" ᱱᱩᱭ ᱠᱚᱲᱟ ᱫᱚ ᱪᱮᱫ ᱮ ᱢᱮᱱᱮ, ᱤᱧ ᱢᱟ ᱱᱩᱱᱟᱹᱜ ᱫᱷᱩᱯᱩᱴ ᱦᱚᱲ ᱠᱟᱹᱱᱟᱹᱧ, ᱱᱚᱣᱟ ᱪᱩᱠᱟᱹᱜ ᱨᱮᱫᱚ ᱪᱮᱫ ᱤᱧ ᱥᱟᱵᱼᱟ? ᱵᱟᱹᱧ ᱥᱟᱵᱼᱟ᱾ ᱱᱩᱭ ᱦᱚᱸ ᱵᱟᱭ ᱵᱤᱪᱟᱹᱨ ᱴᱷᱤᱠ ᱫᱟᱲᱮᱭᱟᱜᱼᱟ᱾ ᱟᱫᱚ ᱤᱱᱟᱹᱜ ᱠᱷᱟᱱ ᱫᱚ ᱵᱷᱩᱛ ᱠᱚᱲᱟ ᱫᱚ ᱪᱩᱨᱟᱹ ᱢᱟᱨᱟᱭ ᱫᱟᱹᱲ ᱵᱚᱞᱚ ᱜᱚᱫ ᱮᱱᱟ᱾ ᱟᱨ ᱚᱱᱟ, ᱦᱳᱭ, ᱫᱟᱹᱲ ᱵᱚᱞᱚᱭᱮᱱᱟᱭ᱾ ᱟᱨ ᱩᱱᱤ ᱢᱮᱨᱚᱢ ᱜᱩᱯᱤ ᱜᱤᱫᱽᱨᱟᱹ ᱫᱚ ᱚᱱᱟ ᱵᱩᱥᱩᱵ ᱟᱹᱴᱤ ᱛᱮ ᱮᱥᱮᱫ ᱠᱮᱫᱮᱭᱟᱭ, ᱚᱱᱟ ᱪᱩᱠᱟᱹᱜ ᱢᱚᱪᱟᱭ ᱮᱥᱮᱫ ᱠᱮᱜᱼᱟ ᱟᱨ ᱫᱮᱭᱟ ᱥᱤᱞᱮ ᱪᱷᱚᱨ ᱟᱫᱮᱭᱟ᱾ ᱪᱷᱚᱨ ᱟᱫᱮ ᱠᱷᱟᱱ ᱫᱚ ᱠᱚᱵᱷᱮ ᱠᱚᱵᱷᱮ ᱨᱟᱜ ᱠᱮᱜᱼᱟᱭ, ᱩᱱᱤ ᱢᱟ ᱵᱷᱤᱛᱨᱤ ᱨᱮ ᱟᱛᱟᱨ ᱞᱚ ᱛᱚᱨᱚᱡ ᱮᱱᱟ᱾ ᱟᱫᱚ ᱤᱱᱟᱹᱜ ᱠᱷᱟᱱ ᱩᱱ ᱡᱚᱠᱷᱚᱱ ᱩᱱᱤ ᱠᱩᱲᱤ ᱢᱮᱛᱟᱭ ᱠᱟᱱᱟᱭ, "ᱱᱩᱭ ᱛᱟᱢ ᱯᱨᱚᱠᱨᱤᱛᱚ ᱨᱮ ᱟᱢ ᱡᱟᱶᱟᱭ ᱫᱚ, ᱟᱨ ᱱᱩᱭ ᱫᱚ ᱵᱷᱩᱛ ᱠᱚᱲᱟᱭ ᱛᱟᱦᱮᱸ ᱠᱟᱱ ᱛᱟᱢᱟ᱾" ᱟᱫᱚ ᱤᱱᱟᱹᱜ ᱠᱷᱟᱱ ᱫᱚ ᱩᱱᱠᱤᱱ ᱫᱚ ᱟᱫᱚᱭ ᱢᱮᱛᱟ ᱠᱤᱱ ᱠᱟᱱᱟ, "ᱫᱩ, ᱱᱤᱛᱚᱜ ᱫᱚ ᱠᱩᱥᱤᱛᱮ ᱪᱟᱞᱟᱜ ᱵᱤᱱ, ᱥᱚᱝᱥᱟᱨ ᱵᱤᱱ᱾" ᱟᱫᱚ ᱟᱹᱠᱤᱱ ᱠᱤᱱ ᱥᱮᱱ ᱮᱱᱟ, ᱢᱮᱨᱚᱢ ᱜᱩᱯᱤ ᱜᱤᱫᱽᱨᱟᱹ ᱦᱚᱸ ᱡᱚᱛᱚ ᱠᱚ ᱪᱟᱞᱟᱣᱮᱱᱟ᱾ ᱞᱟᱥᱴ ᱨᱮ ᱛᱟᱦᱮᱸ ᱠᱟᱱ ᱛᱟᱦᱮᱸ ᱪᱩᱠᱟᱹᱜ᱾ ᱟᱫᱚ ᱚᱱᱟ ᱪᱩᱠᱟᱹᱜ ᱫᱚ ᱤᱧᱤᱧ ᱢᱮᱱᱮᱫ, ᱱᱚᱣᱟ ᱪᱩᱠᱟᱹᱜ ᱛᱮ ᱫᱟᱜ ᱠᱚᱧ ᱞᱩ ᱵᱟᱲᱟᱭᱟ, ᱟᱫᱚ ᱚᱱᱟ ᱠᱷᱟᱹᱛᱤᱨ ᱛᱮ ᱚᱱᱟ ᱪᱩᱠᱟᱹᱜ ᱫᱚ ᱱᱚᱝᱠᱟᱧ ᱦᱮᱨᱢᱮᱫ ᱜᱚᱫ ᱠᱮᱜᱼᱟ ᱟᱨ ᱱᱚᱝᱠᱟᱧ ᱦᱮᱡ ᱜᱚᱫ ᱮᱱᱟ᱾ ᱟᱫᱚ ᱤᱧ ᱟᱭᱳ ᱢᱤᱛᱟᱹᱧ ᱠᱟᱱᱟᱭ, ᱧᱮᱞ ᱜᱚᱫ ᱠᱤᱫᱤᱧᱟᱭ, ᱨᱟᱪᱟ ᱴᱟᱹᱴᱤ ᱫᱩᱣᱟᱹᱨ ᱨᱤᱧ ᱵᱚᱞᱚ ᱜᱚᱫ ᱮᱱᱠᱷᱟᱱ ᱫᱚ ᱢᱮᱛᱟ ᱜᱚᱫ ᱟᱹᱧ ᱠᱟᱱᱟᱭ, "ᱚᱠᱟᱛᱮᱢ ᱥᱮᱱ ᱞᱮᱱ ᱛᱟᱦᱮᱸᱫ? ᱚᱱᱟ ᱪᱩᱠᱟᱹᱜ ᱚᱠᱟᱨᱮᱢ ᱧᱟᱢ ᱠᱮᱜᱼᱟ?" ᱟᱫᱚᱧ ᱱᱚᱝᱠᱟᱭ ᱠᱟᱱᱟ, "ᱤᱧ ᱢᱟ ᱨᱟᱡᱽ ᱫᱚᱨᱵᱟᱨ ᱟᱸᱡᱚᱢᱤᱧ ᱪᱟᱞᱟᱣ ᱞᱮᱱ ᱛᱟᱦᱮᱸᱫ᱾" ᱟᱫᱚ ᱤᱱᱟᱹᱜ ᱠᱷᱟᱱ ᱫᱚ, "ᱵᱟᱝᱟ, ᱵᱟᱝᱟ, ᱨᱟᱡᱽ ᱫᱚᱨᱵᱟᱨ ᱫᱚ ᱵᱟᱝᱟ, ᱢᱮᱨᱚᱢ ᱜᱩᱯᱤ ᱪᱚᱱᱰᱤᱭᱟᱱ ᱫᱚᱨᱵᱟᱨᱤᱧ ᱥᱮᱱ ᱞᱮᱱ ᱛᱟᱦᱮᱸᱫ, ᱟᱨ ᱚᱸᱰᱮ ᱜᱮ ᱱᱚᱣᱟ ᱪᱩᱠᱟᱹᱜ ᱢᱟᱧ ᱧᱟᱢ ᱟᱠᱟᱫᱼᱟ, ᱚᱱᱟ ᱠᱷᱟᱹᱛᱤᱨ ᱤᱧ ᱟᱹᱜᱩ ᱛᱚᱨᱟ ᱠᱮᱜᱼᱟ᱾" ᱢᱤᱛᱟᱹᱧ ᱠᱟᱱᱟ, "ᱦᱳ, ᱴᱷᱤᱠ ᱜᱮᱭᱟ, ᱱᱚᱣᱟ ᱪᱩᱠᱟᱹᱜ ᱛᱮ ᱫᱟᱜ ᱠᱚ ᱱᱟᱦᱟᱜ ᱞᱩ ᱯᱮᱨᱮᱡ ᱵᱟᱲᱟᱭ ᱢᱮ ᱵᱟᱨᱦᱮ ᱠᱚᱨᱮ᱾" ᱟᱨ ᱱᱚᱜᱼᱚ ᱱᱚᱝᱠᱟᱛᱮ ᱤᱧᱟᱹᱜ ᱠᱟᱹᱦᱱᱤ ᱛᱟᱦᱮᱸ ᱠᱟᱱ ᱛᱟᱦᱮᱸᱫ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱞᱟᱹᱭ ᱯᱮ᱾ ᱟᱨ ᱚᱠᱚᱭ ᱵᱚᱭᱦᱟ ᱠᱚ ᱱᱤᱛ ᱫᱷᱟᱹᱵᱤᱡ ᱛᱮ ᱤᱧᱟᱹᱜ ᱪᱮᱱᱮᱞ ᱨᱮᱯᱮ ᱱᱟᱣᱟ ᱜᱮ ᱛᱟᱵᱚᱱᱟ, ᱪᱮᱱᱮᱞ ᱥᱟᱵᱥᱠᱨᱟᱭᱤᱵ ᱠᱟᱜ ᱯᱮ᱾ ᱟᱨ ᱞᱟᱭᱤᱠ, ᱥᱮᱭᱟᱨ, ᱥᱚᱨᱤ, ᱞᱟᱭᱤᱠ, ᱥᱮᱭᱟᱨ, ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾ ᱟᱨ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱛᱟᱦᱮᱸ ᱠᱟᱱ ᱛᱟᱦᱮᱸᱫ᱾ ᱢᱟ ᱛᱚᱵᱮ ᱟᱨ ᱫᱚᱦᱲᱟ ᱥᱟᱱᱟᱢ ᱠᱚᱜᱮ ᱜᱚᱰ ᱡᱚᱦᱟᱨ᱾